ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱡᱷᱟᱲᱜᱨᱟᱢ ᱨᱮ ᱢᱚᱦᱚᱞᱟᱜ ᱪᱮᱛᱟᱱ ᱛᱷᱚᱠ ᱨᱮᱱᱟᱜ ᱫᱩᱯᱲᱩᱵ ᱦᱩᱭ ᱮᱱᱟ᱾ ᱡᱤᱣᱤ ᱞᱟᱲᱮᱡ ᱢᱚᱱᱮ ᱢᱳᱦᱱᱤ ᱡᱩᱰᱟᱹᱥᱤ ᱛᱨᱤᱭᱚ ᱠᱟᱹᱨᱤᱜᱚᱞ ᱥᱴᱮᱯᱷᱟᱱ ᱥᱚᱨᱮᱱ᱾ ᱵᱷᱚᱸᱡᱽ ᱢᱩᱞᱩᱠ ᱠᱚᱢᱭᱩᱱᱤᱴᱤ ᱦᱚᱞ ᱨᱮ ᱡᱚᱨᱩᱨᱤ ᱜᱟᱞᱢᱟᱨᱟᱣ ᱦᱩᱭ ᱮᱱᱟ᱾ ᱵᱟᱸᱠᱩᱲᱟ ᱯᱟᱨᱜᱟᱱᱟ ᱢᱚᱦᱚᱞᱟᱜ ᱰᱚᱜᱚᱨ᱾ ᱥᱟᱨ ᱥᱟᱹᱜᱩᱱ ᱨᱮᱱ ᱥᱴᱟᱯ ᱨᱤᱯᱳᱨᱴᱟᱨ ᱟᱡᱟᱨ ᱠᱷᱚᱱ ᱱᱟᱯᱟᱭ ᱜᱚᱫᱚᱜ ᱞᱟᱹᱜᱤᱫ ᱵᱚᱸᱜᱟ ᱵᱩᱨᱩ ᱴᱷᱮᱱ ᱱᱮᱦᱚᱨ ᱦᱩᱭ ᱮᱱᱟ᱾ ᱡᱷᱟᱲᱜᱨᱟᱢ ᱨᱮ ᱢᱚᱦᱚᱞᱟᱜ ᱪᱮᱛᱟᱱ ᱛᱷᱚᱠ ᱨᱮᱱᱟᱜ ᱫᱩᱯᱲᱩᱵ ᱦᱩᱭ ᱮᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱡᱮᱞᱟᱣᱟᱜ ᱫᱮᱞᱟᱛᱮ 27 ᱡᱩᱱ 2021 ᱢᱟᱹᱦᱤᱛ ᱦᱤᱞᱳᱜ ᱢᱤᱫᱴᱟᱝ ᱪᱮᱛᱟᱱ ᱛᱷᱚᱠ ᱨᱮᱱᱟᱜ ᱫᱩᱯᱲᱩᱵ ᱦᱩᱭ ᱮᱱᱟ᱾ ᱫᱩᱯᱲᱩᱵ ᱫᱚ ᱛᱟᱦᱮᱸ ᱠᱟᱱᱟ ᱡᱷᱟᱲᱜᱨᱟᱢ ᱠᱚᱞᱮᱡᱽ ᱢᱳᱲ ᱟᱥᱮᱠᱟᱣᱟᱜ ᱵᱨᱟᱧᱪ ᱚᱯᱷᱤᱥ ᱨᱮ᱾ ᱡᱮᱞᱟ ᱨᱮᱱᱟᱜ ᱟᱭᱢᱟ ᱢᱩᱞᱩᱠ ᱠᱷᱚᱱ ᱯᱨᱚᱛᱤᱱᱤᱫᱷᱤ ᱠᱚ ᱥᱮᱞᱮᱫ ᱞᱮᱱᱟ᱾ ᱫᱟᱨᱟᱭ ᱠᱟᱱ ᱦᱩᱞ ᱢᱟᱦᱟ ᱠᱳᱵᱷᱤᱰ ᱵᱤᱫᱷᱤ ᱢᱟᱱᱟᱣ ᱵᱟᱛᱟᱣ ᱠᱟᱛᱮ ᱥᱟᱹᱦᱤ ᱡᱩᱦᱤ ᱢᱮᱱ ᱦᱩᱭ ᱮᱱᱟ᱾ ᱜᱟᱞᱢᱟᱨᱟᱣ ᱨᱮ ᱠᱟᱛᱷᱟ ᱨᱟᱠᱟᱵ ᱮᱱᱟ ᱫᱤᱥᱚᱢ ᱯᱷᱩᱨᱜᱟᱹᱞ ᱠᱟᱛᱮ 75 ᱵᱚᱪᱷᱚᱨ ᱯᱟᱨᱚᱢᱮᱱ ᱨᱮᱦᱚᱸ ᱥᱮᱪᱮᱫ, ᱥᱟᱶᱟᱨ, ᱪᱟᱹᱠᱨᱤ ᱨᱟᱠᱷᱟ ᱫᱚᱦᱚ ᱠᱷᱚᱱ ᱟᱹᱫᱤᱵᱟᱹᱥᱤ ᱥᱟᱱᱛᱟᱲ ᱦᱚᱲ ᱛᱤᱦᱤᱧ ᱦᱚᱸᱠᱚ ᱮᱲᱮᱜ ᱠᱟᱱᱟ᱾ ᱥᱟᱶᱛᱟᱞᱤ ᱮᱰᱩᱠᱮᱥᱚᱱ ᱵᱳᱨᱰ ᱥᱟᱱᱛᱟᱲᱤ ᱯᱟᱹᱨᱥᱤ ᱛᱮ ᱚᱞ ᱟᱨ ᱯᱟᱲᱦᱟᱣ ᱵᱟᱲᱟᱭᱟᱱ ᱠᱚ ᱢᱟᱪᱮᱫ ᱞᱮᱠᱟᱛᱮ ᱵᱟᱦᱟᱞ, ᱚᱝᱜᱚᱱᱣᱟᱲᱤ ᱠᱷᱚᱱ ᱵᱤᱥᱥᱚᱵᱤᱫᱽᱫᱟᱞᱚᱭ ᱦᱟᱹᱵᱤᱡ ᱥᱟᱱᱛᱟᱲᱤ ᱢᱟᱫᱽᱫᱷᱚᱢ ᱛᱮ ᱥᱮᱪᱮᱫ ᱮᱢ ᱨᱮᱱᱟᱜ ᱵᱮᱵᱚᱥᱛᱷᱟ, ᱚᱼᱟᱹᱫᱤᱵᱟᱹᱥᱤ ᱠᱚ ᱴᱷᱮᱱ ᱮᱥᱴᱤ ᱥᱟᱨᱴᱤᱯᱷᱤᱠᱮᱴ ᱪᱟᱞᱟᱜ ᱠᱟᱱ ᱨᱮᱱᱟᱜ ᱦᱚᱸ ᱨᱚᱲ ᱦᱩᱭ ᱮᱱᱟ᱾ ᱯᱚᱥᱪᱤᱢ ᱵᱚᱝᱜᱚ ᱥᱚᱨᱠᱟᱨ ᱯᱟᱦᱴᱟ ᱠᱷᱚᱱ ᱥᱚᱨᱠᱟᱨᱤ ᱵᱤᱜᱽᱜᱟᱯᱚᱱ ᱨᱮ ᱡᱟᱦᱮᱨ ᱛᱷᱟᱱ ᱨᱮᱠᱚᱨᱰ ᱨᱮᱱᱟᱜ ᱠᱟᱛᱷᱟ ᱢᱮᱱ ᱢᱮᱱᱟᱜ ᱨᱮᱦᱚᱸ ᱠᱟᱹᱢᱤ ᱫᱚ ᱚᱱᱠᱟ ᱞᱮᱠᱟ ᱵᱟᱝ ᱞᱟᱦᱟᱜ ᱠᱟᱱᱟ᱾ ᱡᱟᱦᱮᱨ ᱛᱷᱟᱱ ᱥᱚᱝᱨᱚᱠᱷᱚᱱ ᱨᱮᱱᱟᱜ ᱴᱮᱱᱰᱟᱨ ᱴᱷᱤᱠᱟᱹᱫᱟᱨ ᱵᱟᱝ ᱮᱢ ᱠᱟᱛᱮ ᱢᱟᱹᱡᱷᱤ ᱵᱟᱵᱟ ᱠᱚ ᱮᱢᱟ ᱠᱚ ᱨᱮᱱᱟᱜ ᱠᱟᱛᱷᱟ ᱨᱟᱠᱟᱵ ᱟᱠᱟᱱᱟ᱾ ᱯᱚᱧᱪᱚᱢ ᱛᱚᱯᱥᱤᱞ ᱪᱟᱹᱞᱩ ᱨᱮᱱᱟᱜ ᱠᱟᱛᱷᱟ ᱟᱭᱢᱟ ᱫᱤᱱ ᱠᱷᱚᱱ ᱜᱟᱞᱢᱟᱨᱟᱣ ᱪᱟᱞᱟᱜ ᱠᱟᱱᱟ ᱢᱮᱱᱛᱮ ᱵᱟᱲᱟᱭ ᱟᱠᱟᱱᱟ᱾ ᱢᱤᱫ ᱢᱟᱹᱡᱷᱤ, ᱢᱤᱫ ᱡᱟᱦᱮᱨ ᱛᱷᱟᱱ, ᱢᱤᱫ ᱱᱟᱭᱠᱮ ᱨᱮᱱᱟᱜ ᱫᱟᱹᱵᱤ ᱨᱟᱠᱟᱵ ᱟᱠᱟᱱᱟ᱾ ᱥᱮᱴᱮᱨ ᱠᱚ ᱛᱟᱦᱮᱸ ᱠᱟᱱᱟ ᱡᱮᱞᱟ ᱡᱚᱜᱚ ᱯᱟᱨᱜᱟᱱᱟ ᱰᱷᱟᱝᱜᱟ ᱦᱟᱸᱥᱫᱟ, ᱡᱮᱞᱟ ᱡᱚᱜᱚ ᱯᱟᱨᱜᱟᱱᱟ ᱵᱷᱚᱨᱚᱛ ᱦᱮᱢᱵᱨᱚᱢ, ᱡᱮᱞᱟ ᱯᱟᱨᱟᱱᱤᱠ ᱥᱩᱨᱡᱚᱠᱟᱱᱛᱚ ᱢᱩᱨᱢᱩ, ᱡᱮᱞᱟ ᱜᱚᱰᱮᱛ ᱥᱚᱢᱟᱭ ᱦᱟᱸᱥᱫᱟ ᱥᱟᱶᱛᱮ ᱢᱩᱞᱩᱠ ᱟᱨ ᱯᱤᱲ ᱨᱮᱱ ᱟᱹᱭᱩᱨ ᱛᱮᱱ ᱠᱚ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱵᱟᱝᱞᱟ ᱫᱤᱥᱚᱢ ᱡᱩᱰᱟᱹᱥᱤ ᱛᱤᱨᱭᱳ ᱠᱟᱹᱨᱤᱜᱚᱞ ᱥᱴᱮᱯᱷᱟᱱ ᱥᱚᱨᱮᱱ ᱛᱮᱦᱮᱧ ᱫᱷᱟᱹᱨᱛᱤ ᱨᱮᱱ ᱢᱟᱱᱣᱟ ᱴᱷᱮᱱ ᱫᱩᱞᱟᱹᱲ ᱨᱮᱱᱟᱜ ᱧᱩᱛᱩᱢ, ᱡᱤᱣᱤ ᱨᱟᱲᱮᱡ ᱢᱚᱱᱮ ᱢᱳᱦᱱᱤ ᱨᱮᱱᱟᱜ ᱨᱟᱱ᱾ ᱥᱴᱮᱯᱷᱟᱱ ᱥᱚᱨᱮᱱ ᱫᱚ ᱟᱹᱰᱤ ᱰᱷᱮᱨ ᱫᱤᱱ ᱥᱮᱪᱮᱫ ᱟᱠᱷᱲᱟ ᱵᱟᱭ ᱪᱟᱞᱟᱣ ᱫᱟᱲᱮ ᱟᱠᱟᱫᱟ, ᱜᱷᱟᱨᱚᱸᱡᱽ ᱨᱮᱱᱟᱜ ᱦᱟᱞᱟᱛ ᱴᱷᱤᱠ ᱵᱟᱝ ᱠᱷᱟᱹᱛᱤᱨ᱾ ᱛᱚᱵᱮ ᱚᱞᱚᱜ ᱯᱟᱲᱦᱟᱣ ᱞᱮᱱᱠᱷᱟᱱ ᱜᱮ ᱦᱚᱲ ᱞᱮᱠᱟ ᱦᱚᱲᱮᱢ ᱵᱮᱱᱟᱜ ᱥᱮᱢ ᱧᱮᱞ ᱧᱟᱢᱚᱜᱼᱟ, ᱚᱱᱠᱟᱱ ᱦᱚᱸ ᱵᱟᱝ ᱠᱟᱱᱟ᱾ ᱠᱟᱛᱷᱟ ᱨᱮᱜᱮ ᱢᱮᱱᱟᱜᱼᱟ, ᱟᱢᱟᱜ ᱵᱮᱦᱟᱨ ᱟᱢᱟᱜ ᱩᱯᱨᱩᱢ᱾ ᱚᱞᱚᱜ ᱯᱟᱲᱦᱟᱣ ᱠᱟᱛᱮ ᱜᱩᱱᱟᱹᱱ ᱦᱚᱲᱮᱢ ᱵᱮᱱᱟᱣ ᱠᱟᱱ ᱠᱷᱟᱱ, ᱠᱚᱢ ᱯᱟᱲᱦᱟᱣ ᱥᱮ ᱡᱟᱦᱟᱸᱭ ᱚᱞᱚᱜ ᱯᱟᱲᱦᱟᱣ ᱵᱟᱝ ᱠᱚ ᱥᱮᱬᱟ ᱟᱠᱟᱫ, ᱩᱱᱠᱩ ᱴᱷᱮᱱ ᱦᱚᱸ ᱟᱭᱢᱟ ᱱᱟᱯᱟᱭ ᱜᱩᱱ ᱩᱠᱩ ᱢᱮᱱᱟᱜᱼᱟ᱾ ᱱᱮᱛᱟᱨ ᱠᱟᱛᱮ ᱧᱮᱞᱚᱜ ᱠᱟᱱᱟ, ᱚᱞᱚᱜ ᱯᱟᱲᱦᱟᱣ ᱥᱮᱬᱟᱭᱮᱫ ᱠᱟᱱ ᱠᱚ ᱛᱩᱢᱫᱟᱹᱜ ᱴᱟᱢᱟᱠ ᱛᱤᱨᱭᱳ ᱵᱟᱱᱟᱢ ᱨᱩ ᱚᱨᱚᱝ ᱜᱮ ᱵᱟᱝ ᱠᱚ ᱜᱚᱨᱚᱡᱟᱜ ᱠᱟᱱᱟ᱾ ᱮᱱᱮᱡ ᱠᱷᱟᱱ ᱢᱟ ᱰᱤᱡᱮ ᱵᱚᱠᱥ ᱞᱟᱜᱟᱣ ᱠᱟᱛᱮ ᱪᱷᱟᱯᱚᱞ ᱮᱱᱮᱡ ᱟᱹᱰᱤ ᱡᱷᱩᱠ ᱧᱮᱞᱚᱜ ᱠᱟᱱᱟ᱾ ᱛᱩᱢᱫᱟᱹᱜ ᱴᱟᱢᱟᱠ ᱛᱤᱨᱭᱳ ᱵᱟᱱᱟᱢ ᱨᱩ ᱞᱟᱹᱜᱤᱫ ᱵᱟᱝ ᱠᱚ ᱥᱮᱬᱟᱭᱮᱫ ᱠᱟᱱᱟ ᱟᱨ ᱢᱤᱫ ᱢᱟ ᱞᱟᱡᱟᱣ ᱠᱚ ᱟᱹᱭᱠᱟᱹᱣᱟ᱾ ᱢᱮᱱᱠᱷᱟᱱ ᱛᱩᱢᱫᱟᱹᱜ ᱴᱟᱢᱟᱠ ᱛᱤᱨᱭᱳ ᱵᱟᱱᱟᱢ ᱛᱮ ᱮᱱᱮᱡ ᱥᱮᱨᱮᱧ ᱨᱮᱱᱟᱜ ᱟᱹᱰᱤ ᱡᱩᱫᱟᱹ ᱨᱟᱹᱥᱠᱟᱹ ᱢᱮᱱᱟᱜᱼᱟ᱾ ᱟᱹᱰᱤ ᱦᱚᱲ ᱫᱚ ᱨᱩ ᱟᱸᱡᱚᱢ ᱛᱮᱜᱮ ᱠᱚ ᱢᱚᱜᱽᱱᱚᱜᱼᱟ᱾ ᱚᱱᱟ ᱞᱮᱠᱟᱜᱮ ᱥᱴᱮᱯᱷᱟᱱ ᱥᱚᱨᱮᱱᱟᱜ ᱨᱩᱜᱷᱩᱲ ᱛᱤᱨᱭᱳ ᱟᱲᱟᱝ ᱟᱸᱡᱚᱢ ᱛᱮ ᱢᱚᱜᱽᱱᱚ ᱞᱮᱱᱟᱭ ᱥᱤᱞᱯᱤ ᱧᱩᱛᱩᱢᱟᱱ ᱢᱤᱫ ᱛᱤᱨᱞᱟᱹ᱾ ᱫᱤᱱᱟᱹᱢ ᱜᱮ ᱫᱤᱱ ᱨᱮ ᱢᱤᱫ ᱫᱷᱟᱣ ᱯᱷᱳᱱ ᱛᱮ ᱛᱤᱨᱭᱳ ᱚᱨᱚᱝ ᱟᱸᱡᱚᱢ ᱛᱮᱜᱮ ᱦᱩᱭᱩᱜ ᱛᱟᱭᱟ, ᱟᱨ ᱵᱟᱝᱠᱷᱟᱱ ᱢᱚᱱᱮᱨᱮ ᱡᱩᱛ ᱜᱮ ᱵᱟᱭ ᱵᱩᱡᱷᱟᱹᱣᱮᱫ ᱛᱟᱦᱮᱸ ᱠᱟᱱᱟ᱾ ᱱᱚᱝᱠᱟ ᱞᱮᱠᱟᱛᱮ ᱫᱤᱱ ᱯᱟᱨᱚᱢᱚᱜ, ᱪᱟᱸᱫᱚ ᱯᱟᱨᱚᱢ ᱪᱟᱞᱟᱜ, ᱵᱚᱪᱷᱚᱨ ᱟᱹᱪᱩᱨᱚᱜ, ᱫᱤᱱᱟᱹᱢ ᱨᱩᱥᱤᱠᱟᱣᱟᱜ ᱛᱤᱨᱭᱳ ᱚᱨᱚᱝ ᱟᱸᱡᱚᱢ ᱛᱮᱜᱮ ᱦᱩᱭᱩᱜᱼᱟ᱾ ᱱᱚᱝᱠᱟ ᱞᱮᱠᱟᱛᱮ ᱵᱟᱹᱭ ᱵᱟᱹᱭᱛᱮ ᱛᱤᱥ ᱠᱚᱛᱮ ᱪᱚ ᱫᱩᱞᱟᱹᱲ ᱨᱮᱱᱟᱜ ᱜᱟᱰᱟ ᱫᱟᱜ ᱩᱵᱩᱡ ᱰᱩᱵᱩᱡ ᱮᱱᱟ᱾ ᱚᱱᱟ ᱚᱠᱛᱮ ᱥᱤᱞᱯᱤ ᱫᱚ ᱢᱟᱥᱴᱟᱨ ᱰᱤᱜᱽᱨᱤ ᱯᱟᱲᱦᱟᱜ ᱠᱟᱱ ᱛᱟᱦᱮᱸ ᱠᱟᱱᱟᱭ᱾ ᱢᱟᱥᱴᱟᱨ ᱰᱤᱜᱽᱨᱤ ᱦᱚᱸᱭ ᱢᱩᱪᱟᱹᱫ ᱠᱮᱜᱼᱟ ᱟᱨ ᱟᱹᱠᱤᱱ ᱛᱟᱞᱟᱨᱮ ᱫᱩᱞᱟᱹᱲ ᱛᱚᱱᱚᱞ ᱛᱮᱠᱤᱱ ᱛᱚᱞ ᱢᱤᱫ ᱮᱱᱟ᱾ ᱛᱚᱱᱚᱞᱮᱱ ᱛᱟᱭᱚᱢ ᱛᱷᱚᱲᱟ ᱫᱤᱱ ᱠᱷᱟᱱ ᱜᱮ ᱯᱟᱹᱦᱤᱞ ᱫᱚᱢ ᱵᱟᱝᱞᱟ ᱫᱤᱥᱚᱢ ᱠᱷᱚᱱ ᱵᱷᱟᱨᱚᱛ ᱫᱤᱥᱚᱢ ᱦᱮᱡ ᱮᱱᱟᱭ᱾ ᱵᱷᱟᱨᱚᱛ ᱮ ᱦᱮᱡ ᱮᱱ ᱠᱷᱟᱱ ᱵᱷᱟᱵᱽᱱᱟ ᱛᱮᱭ ᱟᱠᱵᱟᱠᱟᱣ ᱪᱟᱵᱟᱭᱮᱱᱟ᱾ ᱚᱠᱟᱛᱮ ᱪᱟᱞᱟᱣ ᱟᱫ ᱮᱱᱟᱭ, ᱚᱱᱟ ᱦᱩᱫᱤᱥ ᱛᱮ ᱨᱩᱣᱟᱹ ᱩᱛᱟᱹᱨ ᱮᱱᱟᱭ᱾ ᱡᱟᱦᱟᱸ ᱞᱮᱠᱟᱛᱮ ᱵᱤᱨᱵᱷᱩᱢ ᱨᱮᱱ ᱜᱳᱠᱩᱞ ᱦᱟᱸᱥᱫᱟ ᱟᱨ ᱵᱳᱭᱫᱚᱱᱟᱛᱷ ᱢᱩᱨᱢᱩ ᱛᱟᱹᱠᱤᱱᱟᱜ ᱠᱩᱨᱩᱢᱩᱴᱩ ᱛᱮ ᱢᱮᱥᱮᱧᱡᱟᱨ ᱢᱟᱫᱽᱫᱷᱚᱢ ᱛᱮ ᱨᱚᱯᱚᱲ ᱦᱩᱭᱮᱱ ᱛᱟᱭᱚᱢ ᱛᱷᱚᱲᱟ ᱜᱟᱱ ᱢᱚᱱᱮᱨᱮ ᱨᱟᱣᱟᱞᱮ ᱵᱩᱡᱷᱟᱹᱣ ᱠᱮᱜᱼᱟ᱾ ᱛᱷᱚᱲᱟ ᱫᱤᱱ ᱛᱟᱭᱚᱢ ᱟᱨᱦᱚᱸ ᱵᱟᱝᱞᱟ ᱫᱤᱥᱚᱢ ᱛᱮ ᱨᱩᱣᱟᱹᱲ ᱪᱟᱞᱟᱣ ᱮᱱᱟᱭ᱾ ᱚᱱᱟ ᱛᱟᱭᱚᱢ ᱵᱟᱹᱭ ᱵᱟᱹᱭᱛᱮ ᱵᱷᱟᱨᱚᱛ ᱫᱤᱥᱚᱢ ᱨᱮ ᱟᱹᱰᱤ ᱦᱚᱲ ᱠᱚ ᱩᱨᱩᱢ ᱠᱮᱫᱮᱭᱟ᱾ ᱵᱷᱚᱸᱡᱽ ᱢᱩᱞᱩᱠ ᱠᱚᱢᱭᱩᱱᱤᱴᱤ ᱦᱚᱞ ᱨᱮ ᱡᱚᱨᱩᱨᱤ ᱜᱟᱞᱢᱟᱨᱟᱣ ᱦᱩᱭ ᱮᱱᱟ᱾ ᱯᱚᱥᱪᱤᱢ ᱢᱮᱫᱤᱱᱤᱯᱩᱨ ᱡᱮᱞᱟ ᱥᱟᱞᱵᱚᱱᱤ ᱵᱞᱚᱠ ᱨᱮ ᱢᱮᱱᱟᱜ ᱵᱷᱚᱸᱡᱽ ᱢᱩᱞᱩᱠ ᱠᱚᱢᱭᱩᱱᱤᱴᱤ ᱦᱚᱞ ᱚᱲᱟᱜ ᱨᱮ ᱯᱟᱨᱚᱢᱮᱱ 27 ᱡᱩᱱ 2021 ᱦᱤᱞᱳᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱷᱚᱸᱡᱽ ᱢᱩᱞᱩᱠ ᱠᱩᱢᱩᱴ ᱠᱚᱣᱟᱜ ᱢᱤᱫ ᱡᱟᱹᱨᱩᱲᱟᱱ ᱜᱟᱯᱟᱞᱢᱟᱨᱟᱣ ᱫᱩᱯᱩᱲᱩᱵ ᱠᱚ ᱫᱚᱦᱚ ᱞᱮᱫᱟ᱾ ᱱᱚᱣᱟ ᱨᱮ ᱥᱮᱴᱮᱨ ᱠᱚ ᱛᱟᱦᱮᱸ ᱠᱟᱱᱟ ᱵᱷᱚᱸᱡᱽ ᱢᱩᱞᱩᱠ ᱨᱮᱱ 10 ᱜᱚᱴᱟᱝ ᱯᱤᱲ ᱨᱮᱱ ᱯᱤᱲ ᱯᱟᱨᱜᱟᱱᱟ ᱵᱟᱵᱟ ᱠᱚ᱾ ᱵᱟᱰᱟᱭ ᱧᱟᱢ ᱟᱠᱟᱱᱟ, ᱥᱟᱞᱵᱚᱱᱤ ᱠᱷᱚᱱ ᱟᱥᱢᱟᱱ ᱪᱚᱠ ᱞᱮᱠᱟᱛᱮ ᱥᱤᱡᱩᱣᱟᱹ ᱪᱟᱞᱟᱣ ᱟᱠᱟᱱ ᱯᱤᱪ ᱥᱚᱲᱚᱠ ᱟᱥᱢᱟᱱ ᱪᱚᱠ ᱟᱛᱳ ᱡᱟᱯᱟᱜ ᱯᱤᱪ ᱰᱟᱦᱟᱨ ᱠᱷᱚᱱ ᱵᱷᱚᱸᱡᱽ ᱢᱩᱞᱩᱠ ᱠᱚᱢᱭᱩᱱᱤᱴᱤ ᱦᱚᱞ ᱚᱲᱟᱜ ᱡᱟᱯᱟᱜ ᱵᱤᱫᱩ ᱪᱟᱸᱫᱟᱱ ᱵᱚᱸᱜᱟ ᱵᱩᱨᱩ ᱫᱷᱚᱨᱚᱢ ᱜᱟᱲ ᱫᱷᱟᱹᱵᱤᱡ ᱯᱟᱠᱟ ᱰᱷᱟᱹᱞᱟᱹᱭ ᱰᱟᱦᱟᱨ ᱛᱮᱭᱟᱨ᱾ ᱵᱷᱚᱸᱡᱽ ᱢᱩᱞᱩᱠ ᱠᱚᱢᱭᱩᱱᱤᱴᱤ ᱦᱚᱞ ᱚᱲᱟᱜ ᱥᱟᱢᱟᱝ ᱨᱮ ᱥᱟᱱᱛᱟᱲ ᱨᱮᱱ ᱦᱩᱞᱜᱟᱹᱨᱤᱭᱟᱹ ᱵᱤᱨ ᱵᱟᱱᱴᱟ ᱥᱟᱶᱛᱟ ᱨᱮ ᱜᱚᱱᱚᱝ ᱟᱱᱟᱜ ᱮᱱᱮᱢ ᱢᱮᱱᱟᱜ ᱟᱱ ᱧᱩᱛᱩᱢᱟᱱ ᱜᱩᱱᱤᱡᱚᱱ ᱦᱚᱲ ᱠᱚᱣᱟᱜ ᱯᱩᱨᱟᱹᱣ ᱦᱚᱲᱢᱚ ᱢᱮᱲ ᱢᱩᱴᱷᱟᱹᱱ ᱵᱮᱱᱟᱣ᱾ ᱵᱷᱚᱸᱡᱽ ᱢᱩᱞᱩᱠ ᱠᱚᱢᱭᱩᱱᱤᱴᱤ ᱚᱲᱟᱜ ᱫᱟᱨᱚᱣᱟᱜ ᱥᱩᱨ ᱨᱮ ᱱᱟᱯᱟᱭ ᱪᱚᱨᱚᱠ ᱥᱮ ᱡᱩᱰᱟᱹᱥᱤ ᱞᱮᱠᱟᱱᱟᱜ ᱦᱩᱰᱤᱧ ᱯᱟᱨᱠ ᱥᱮ ᱵᱟᱦᱟ ᱵᱟᱜᱽᱣᱟᱱ ᱵᱮᱱᱟᱣ᱾ ᱱᱚᱣᱟ ᱠᱚᱫᱚ ᱥᱟᱱᱟᱢᱟᱜ ᱜᱮ ᱟᱹᱫᱤᱵᱟᱹᱥᱤ ᱩᱛᱱᱟᱹᱣ ᱨᱮᱱᱟᱜ ᱥᱚᱨᱠᱟᱨᱤ ᱠᱟᱹᱣᱰᱤ ᱛᱮᱜᱮ ᱥᱟᱞᱵᱚᱱᱤ ᱯᱚᱧᱪᱟᱭᱮᱛ ᱥᱚᱢᱤᱛᱤᱭᱟᱜ ᱩᱛᱱᱟᱹᱣ ᱟᱱᱟᱜ ᱠᱟᱹᱢᱤ ᱦᱚᱨᱟ ᱯᱟᱱᱛᱷᱟ ᱛᱟᱞᱟ ᱛᱮᱜᱮ ᱦᱩᱭᱩᱜᱼᱟ᱾ ᱱᱚᱣᱟ ᱠᱟᱛᱷᱟ ᱫᱚᱭ ᱮᱢ ᱦᱚᱴᱚ ᱟᱠᱟᱫᱟ ᱯᱟᱨᱚᱢᱮᱱ 25 ᱡᱩᱱ 2021 ᱦᱤᱞᱳᱜ ᱮ ᱦᱮᱡ ᱞᱮᱱ ᱥᱟᱞᱵᱚᱱᱤ ᱵᱞᱚᱠ ᱫᱟᱨᱚᱣᱟᱜ ᱨᱮ ᱵᱮᱱᱟᱣ ᱥᱟᱹᱛ ᱟᱠᱟᱱ ᱵᱷᱚᱸᱡᱽ ᱢᱩᱞᱩᱠ ᱠᱚᱢᱭᱩᱱᱤᱴᱤ ᱦᱚᱞ ᱚᱲᱟᱜ ᱧᱮᱧᱮᱞᱤᱭᱟᱹ ᱯᱚᱥᱪᱤᱢ ᱵᱟᱝᱞᱟ ᱯᱚᱱᱚᱛ ᱥᱚᱨᱠᱟᱨᱤᱡ ᱟᱹᱫᱤᱵᱟᱹᱥᱤ ᱚᱱᱚᱜᱨᱚᱥᱚᱨ ᱠᱚᱞᱭᱟᱱ ᱵᱤᱵᱷᱟᱜᱽ ᱨᱤᱱᱤᱡ ᱵᱤᱵᱷᱟᱜᱤᱭᱚ ᱢᱚᱱᱛᱨᱤ ᱵᱩᱞᱩ ᱪᱤᱠ ᱵᱟᱨᱩᱭ᱾ ᱢᱤᱫ ᱠᱩᱯᱩᱞᱤ ᱨᱚᱯᱚᱲ ᱛᱟᱞᱟᱛᱮ ᱵᱟᱰᱟᱭ ᱟᱠᱟᱱᱟ, ᱱᱮᱥ ᱦᱚᱸ ᱠᱳᱵᱷᱤᱰ ᱟᱹᱨᱤ ᱢᱟᱱᱟᱣ ᱵᱟᱛᱟᱣ ᱠᱟᱛᱮ ᱜᱮ ᱵᱷᱚᱸᱡᱽ ᱢᱩᱞᱩᱠ ᱠᱚᱢᱭᱩᱱᱤᱴᱤ ᱦᱚᱞ ᱚᱲᱟᱜ ᱥᱟᱢᱟᱝ ᱨᱮ ᱢᱮᱱᱟᱜ ᱟᱥᱢᱟᱱ ᱪᱚᱠ ᱟᱛᱳ ᱨᱮᱱᱟᱜ ᱠᱷᱮᱞᱚᱱᱰ ᱰᱟᱹᱦᱤ ᱨᱮ ᱱᱟᱜᱟᱢ ᱨᱮᱱᱟᱜ 1855 ᱥᱟᱞ ᱨᱮᱱᱟᱜ ᱥᱟᱱᱛᱟᱲ ᱦᱩᱞ ᱩᱭᱦᱟᱹᱨ ᱫᱤᱥᱟᱹ ᱠᱟᱛᱮ ᱥᱟᱞᱵᱚᱱᱤ ᱯᱚᱧᱪᱟᱭᱮᱛ ᱥᱚᱢᱤᱛᱤ ᱵᱞᱚᱠ ᱫᱟᱨᱚᱣᱟᱜ ᱨᱮᱱᱟᱜ ᱦᱩᱞ ᱢᱟᱦᱟ ᱢᱟᱱᱟᱜᱼᱟ 30 ᱡᱩᱱ 2021 ᱦᱤᱞᱳᱜ᱾ ᱚᱱᱟ ᱦᱚᱸ ᱥᱟᱞᱵᱚᱱᱤ ᱯᱚᱧᱪᱟᱭᱮᱛ ᱥᱚᱢᱤᱛᱤᱭᱟᱜ ᱠᱟᱹᱣᱰᱤ ᱜᱚᱲᱚ ᱥᱚᱯᱚᱦᱚᱫ ᱛᱮᱜᱮ ᱦᱩᱭᱩᱜᱼᱟ ᱢᱮᱱᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱷᱚᱸᱡᱽ ᱢᱩᱞᱩᱠ ᱨᱤᱱᱤᱡ ᱢᱩᱞᱩᱠ ᱜᱚᱰᱮᱛ ᱢᱩᱱᱩ ᱢᱩᱨᱢᱩᱭ ᱞᱟᱹᱭ ᱥᱚᱫᱚᱨ ᱠᱮᱫᱼᱟ᱾ ᱦᱩᱞ ᱢᱟᱦᱟ ᱢᱟᱱᱟᱣ ᱵᱟᱛᱟᱣ ᱟᱠᱷᱲᱟ ᱫᱚ ᱥᱟᱞᱵᱚᱱᱤ ᱯᱚᱧᱪᱟᱭᱮᱛ ᱥᱚᱢᱤᱛᱤ ᱟᱨ ᱵᱷᱚᱸᱡᱽ ᱢᱩᱞᱩᱠ ᱨᱮᱱ ᱢᱟᱹᱡᱷᱤ ᱦᱚᱯᱚᱱ ᱢᱩᱞᱩᱠ ᱯᱟᱨᱜᱟᱱᱟ ᱠᱚᱣᱟᱜ ᱥᱟᱹᱦᱤ ᱡᱩᱦᱤ ᱛᱮᱜᱮ ᱦᱩᱭ ᱥᱟᱹᱛᱚᱜᱼᱟ ᱢᱮᱱᱛᱮ ᱯᱚᱥᱪᱤᱢ ᱢᱮᱫᱤᱱᱤᱯᱩᱨ ᱡᱮᱞᱟ ᱨᱮᱱ ᱥᱟᱨ ᱥᱟᱹᱜᱩᱱ ᱠᱷᱚᱵᱚᱨᱤᱭᱟᱹ ᱮᱥᱮᱱ ᱦᱮᱢᱵᱽᱨᱚᱢ ᱟᱨ ᱵᱷᱚᱵᱟᱱᱤ ᱥᱚᱝᱠᱚᱨ ᱢᱟᱱᱰᱤᱭᱟᱜ ᱠᱮᱢᱮᱨᱟ ᱰᱚᱜᱚᱨ ᱨᱮ ᱚᱱᱟ ᱪᱤᱛᱟᱹᱨ ᱜᱮ ᱡᱷᱟᱜ ᱨᱟᱠᱟᱵ ᱟᱠᱟᱱᱟ᱾ ᱡᱚᱦᱟᱨ᱾ ᱡᱚᱦᱟᱨ᱾ ᱟᱪᱪᱷᱟ, ᱛᱮᱦᱮᱧ ᱱᱚᱰᱮ ᱧᱮᱞ ᱮᱱᱟ, ᱢᱤᱫ ᱜᱟᱞᱢᱟᱨᱟᱣ ᱦᱩᱭᱱᱟ, ᱪᱮᱫ ᱵᱟᱠᱷᱨᱟ ᱛᱮᱯᱮ ᱜᱟᱞᱢᱟᱨᱟᱣ ᱠᱮᱫᱟ ᱠᱷᱟᱱ? ᱱᱚᱰᱮ ᱜᱟᱯᱟᱞᱢᱟᱨᱟᱣ ᱫᱚ ᱡᱟᱦᱟᱸ ᱫᱟᱨᱟᱭ ᱠᱟᱱ 30ᱥᱮ ᱡᱩᱱ ᱦᱩᱞ ᱢᱟᱦᱟ ᱤᱫᱤ ᱠᱟᱛᱮᱫ ᱜᱮ ᱜᱟᱯᱟᱞᱢᱟᱨᱟᱣ ᱫᱚᱞᱮ ᱫᱚᱦᱚ ᱞᱮᱫᱼᱟ, ᱚᱱᱟ ᱜᱮᱞᱮ ᱥᱟᱨ ᱥᱟᱹᱜᱩᱱ ᱠᱮᱫᱼᱟ᱾ ᱟᱪᱪᱷᱟ, ᱟᱹᱰᱤ ᱱᱟᱯᱟᱭ ᱠᱟᱛᱷᱟ᱾ ᱟᱫᱚ ᱱᱚᱝᱠᱟᱱ ᱠᱳᱵᱷᱤᱰ ᱥᱤᱪᱩᱭᱮᱥᱚᱱ ᱢᱩᱫᱽᱨᱮ ᱟᱫᱚ ᱚᱠᱟ ᱞᱮᱠᱟ ᱩᱭᱦᱟᱹᱨ ᱫᱤᱥᱟᱹ ᱠᱟᱛᱮᱫ ᱦᱩᱞ ᱢᱟᱦᱟ ᱯᱮ ᱯᱟᱨᱚᱢ ᱞᱟᱹᱜᱤᱫ ᱟᱠᱟᱱ? ᱟᱪᱪᱷᱟ, ᱟᱫᱚ ᱱᱚᱣᱟ ᱡᱟᱦᱟᱸ ᱠᱳᱵᱷᱤᱰ ᱥᱤᱪᱩᱭᱮᱥᱚᱱ ᱪᱟᱞᱟᱜ ᱠᱟᱱᱟ, ᱱᱚᱣᱟ ᱫᱚ ᱡᱚᱛᱚ ᱠᱷᱚᱱ ᱵᱚᱛᱚᱨᱟᱱ ᱡᱟᱹᱱᱤᱡ ᱢᱤᱫᱴᱮᱱ ᱥᱤᱪᱩᱭᱮᱥᱚᱱ ᱠᱟᱱᱟ᱾ ᱮᱱᱛᱮ ᱨᱮᱦᱚᱸ ᱛᱮᱦᱮᱧ ᱱᱚᱣᱟ ᱠᱷᱚᱱ ᱟᱨᱦᱚᱸ ᱡᱟᱦᱟᱸ ᱵᱟᱝ ᱢᱟᱱᱟᱣ ᱞᱮᱠᱷᱟᱱ ᱜᱮ ᱵᱟᱝ ᱜᱟᱱᱚᱜᱼᱟ, ᱚᱱᱟ ᱦᱩᱭᱩᱜ ᱠᱟᱱᱟ ᱦᱩᱞ ᱢᱟᱦᱟ᱾ ᱛᱮᱦᱮᱧ ᱟᱵᱚᱨᱮᱱ ᱡᱟᱦᱟᱸ ᱩᱛᱟᱹᱨ ᱥᱟᱱᱛᱟᱲ ᱟᱵᱚ ᱠᱚᱣᱟᱜ ᱡᱟᱹᱛ ᱫᱷᱚᱨᱚᱢ ᱵᱟᱧᱪᱟᱣ ᱞᱟᱹᱜᱤᱫ, ᱦᱟᱥᱟ ᱵᱷᱟᱥᱟ ᱵᱟᱧᱪᱟᱣ ᱞᱟᱹᱜᱤᱫ ᱱᱚᱣᱟ 30ᱥᱮ ᱡᱩᱱ ᱞᱮᱠᱟᱱ ᱢᱟᱦᱟ ᱨᱮ ᱡᱟᱦᱟᱸ ᱡᱤᱣᱤ ᱠᱚ ᱮᱢ ᱞᱮᱜᱼᱟ, ᱩᱱᱠᱩ ᱦᱚᱸ ᱦᱤᱲᱤᱧ ᱮᱠᱵᱟᱨᱮ ᱵᱟᱝ ᱜᱟᱱᱚᱜ ᱠᱷᱟᱹᱛᱤᱨ, ᱡᱟᱦᱟᱸ ᱵᱟᱝ ᱠᱚᱨᱟᱣ ᱞᱮᱠᱷᱟᱱ ᱵᱟᱝ ᱜᱟᱱᱚᱜ ᱜᱮᱭᱟ, ᱱᱤᱝᱠᱟᱹᱱᱟᱜ ᱜᱮᱞᱮ ᱥᱟᱹᱛ ᱥᱟᱯᱲᱟᱣ ᱟᱠᱟᱱᱟ᱾ ᱡᱮ ᱢᱟᱥᱠ ᱠᱚ ᱵᱟ ᱡᱟᱦᱟᱸ ᱞᱮᱠᱟ ᱦᱚᱸᱜᱼᱚᱭ ᱯᱷᱟᱨᱟᱠ, ᱢᱤᱫ ᱦᱚᱲ ᱥᱟᱞᱟᱜ ᱢᱤᱫ ᱦᱚᱲ ᱯᱷᱟᱨᱟᱠ, ᱚᱱᱟ ᱠᱚ ᱡᱚᱛᱷᱟᱛ ᱧᱚᱜ ᱢᱮᱱᱴᱮᱱ ᱠᱟᱛᱮᱫ ᱜᱮ ᱠᱚᱨᱟᱣ ᱨᱮᱱᱟᱜ ᱢᱤᱫᱴᱮᱱ ᱞᱮ ᱩᱭᱦᱟᱹᱨ ᱵᱷᱟᱵᱽᱱᱟ ᱟᱠᱟᱫᱟ᱾ ᱟᱪᱪᱷᱟ, ᱟᱫᱚ ᱱᱚᱣᱟ ᱢᱩᱞᱩᱠ ᱛᱟᱹᱨᱤ ᱨᱮ ᱢᱮᱱᱟᱜ ᱛᱤᱱᱟᱹᱜ ᱜᱚᱴᱟᱝ ᱯᱤᱲ ᱟᱛᱮᱫ ᱱᱚᱣᱟ ᱦᱩᱞ ᱢᱟᱦᱟ ᱫᱚᱯᱮ ᱥᱟᱨ ᱥᱟᱹᱜᱩᱱ ᱞᱟᱹᱜᱤᱫ? ᱵᱷᱚᱸᱡᱽ ᱢᱩᱞᱩᱠ ᱨᱮᱫᱚ 10 ᱜᱚᱴᱟᱝ ᱯᱤᱲ ᱢᱮᱱᱟᱜᱼᱟ᱾ 10 ᱜᱚᱴᱟᱝ ᱯᱤᱲ ᱟᱛᱮ ᱜᱮ ᱱᱚᱰᱮ ᱫᱚᱞᱮ ᱥᱟᱹᱠᱷᱤ ᱥᱚᱵᱷᱟᱭᱟ᱾ ᱠᱷᱟᱹᱞᱤ 10 ᱜᱚᱴᱟᱝ ᱯᱤᱲ ᱮᱠᱞᱟ ᱫᱚ ᱵᱟᱝ, 10 ᱜᱚᱴᱟᱝ ᱯᱤᱲ ᱛᱟᱹᱨᱤ ᱨᱮ ᱡᱟᱦᱟᱸ ᱛᱤᱱᱟᱹᱜ ᱟᱛᱳ ᱢᱮᱱᱟᱜᱼᱟ, ᱥᱟᱱᱟᱢ ᱟᱛᱳ ᱛᱮᱜᱮ ᱱᱚᱣᱟ ᱫᱚᱞᱮ ᱥᱟᱹᱠᱷᱤ ᱥᱚᱵᱷᱟᱭᱟ᱾ ᱟᱪᱪᱷᱟ, ᱟᱫᱚ ᱱᱚᱰᱮ ᱠᱟᱹᱣᱰᱤ ᱨᱮᱱᱟᱜ ᱦᱚᱸ ᱢᱤᱫᱴᱮᱱ ᱵᱮᱯᱟᱨ ᱢᱮᱱᱟᱜᱼᱟ, ᱩᱱ ᱢᱟᱨᱟᱝ ᱢᱤᱫᱴᱮᱱ ᱦᱩᱞ ᱢᱟᱦᱟ ᱢᱟᱱᱟᱣᱚᱜᱼᱟ ᱢᱩᱞᱩᱠ ᱨᱮ, ᱱᱚᱣᱟ ᱠᱟᱹᱣᱰᱤ ᱜᱚᱲᱚ ᱫᱚ ᱚᱠᱟ ᱥᱮᱫ ᱠᱷᱚᱱᱟᱜ ᱯᱮ ᱢᱮᱱᱮᱡ ᱮᱫᱟ ᱠᱟᱱ? ᱱᱚᱣᱟ ᱢᱟᱲᱟᱝ ᱢᱟᱲᱟᱝ ᱠᱷᱚᱱ ᱫᱚ ᱡᱟᱦᱟᱸ ᱱᱚᱣᱟ 10 ᱜᱚᱴᱟᱝ ᱯᱤᱲ ᱯᱟᱨᱜᱟᱱᱟ ᱵᱟᱵᱟ ᱠᱚᱣᱟᱜ ᱜᱚᱲᱚ ᱫᱟᱲᱮ ᱛᱮᱜᱮ ᱦᱩᱭᱩᱜ ᱛᱟᱦᱮᱸᱫ᱾ ᱛᱚ ᱱᱮᱥ ᱫᱚ ᱚᱠᱟ ᱞᱮᱠᱟᱱᱟᱜ ᱩᱭᱦᱟᱹᱨ ᱠᱟᱛᱮ ᱪᱚ, ᱡᱟᱭᱦᱳᱠ, ᱦᱚᱭᱛᱳ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱹᱢᱤ ᱨᱮᱱᱟᱜ ᱚᱨᱡᱚ ᱜᱮ ᱱᱚᱣᱟ ᱫᱚ ᱠᱟᱱᱟ ᱯᱟᱞᱮᱱ, ᱡᱩᱢᱤᱫ ᱨᱮᱱᱟᱜ ᱚᱨᱡᱚ᱾ ᱚᱱᱟ ᱞᱮᱠᱟᱛᱮ ᱱᱤᱭᱟᱹ ᱫᱷᱟᱣ ᱫᱚ ᱵᱤᱰᱤᱳ ᱠᱷᱚᱱ ᱜᱮ ᱟᱠᱚ ᱱᱚᱣᱟ ᱜᱚᱲᱚ ᱠᱚ ᱠᱷᱚᱡᱚᱜ ᱠᱟᱱᱟ ᱡᱮ ᱟᱞᱮ ᱟᱯᱮ ᱞᱮ ᱜᱚᱲᱚ ᱟᱯᱮ ᱠᱟᱱᱟ, ᱫᱮᱞᱟ ᱟᱞᱮ ᱦᱚᱸ ᱜᱚᱲᱚ ᱟᱞᱮ ᱯᱮ᱾ ᱚᱱᱟ ᱦᱩᱞ ᱢᱟᱦᱟ ᱨᱮ ᱡᱟᱦᱟᱸᱭ ᱵᱤᱨ ᱵᱟᱱᱴᱟ ᱛᱮᱦᱮᱧ ᱵᱷᱟᱨᱚᱛ ᱫᱤᱥᱚᱢ ᱞᱟᱹᱜᱤᱫ ᱡᱤᱣᱤ ᱦᱚᱸ ᱡᱤᱣᱤ ᱠᱤᱱ ᱟᱞᱟᱭ ᱟᱠᱟᱫᱟ, ᱩᱱᱠᱤᱱ ᱟᱞᱮ ᱦᱚᱸ ᱟᱯᱮ ᱥᱟᱶᱛᱮ ᱩᱱᱠᱤᱱᱟᱜ ᱡᱟᱸᱜᱟ ᱯᱚᱨᱟᱭᱱᱤ ᱨᱮ ᱜᱚᱰ ᱡᱚᱦᱟᱨ ᱪᱟᱞ ᱞᱟᱹᱜᱤᱫ ᱩᱱᱠᱩ ᱦᱚᱸᱠᱚ ᱱᱮᱦᱚᱨᱚᱜ ᱠᱟᱱᱟ᱾ ᱟᱨ ᱱᱤᱭᱟᱹ ᱫᱷᱟᱣᱟᱜ ᱡᱟᱦᱟᱸ ᱮᱢᱟᱣᱩᱱᱴ ᱥᱮ ᱚᱱᱟ ᱠᱷᱚᱨᱚᱪ ᱠᱷᱚᱨᱪᱟ ᱩᱱᱠᱩ ᱜᱮ ᱮᱢ᱾ ᱟᱪᱪᱷᱟ, ᱢᱟ ᱥᱟᱭ ᱥᱟᱭ ᱥᱟᱨᱦᱟᱣ ᱜᱚᱰᱮᱛ ᱵᱟᱵᱟ, ᱟᱞᱮ ᱥᱟᱨ ᱥᱟᱹᱜᱩᱱ ᱠᱷᱚᱵᱚᱨ ᱯᱟᱦᱴᱟ ᱠᱷᱚᱱᱟᱜ᱾ ᱦᱮᱸ, ᱡᱚᱦᱟᱨ ᱜᱮ᱾ ᱫᱟᱨᱟᱭ ᱠᱟᱱᱟ ᱦᱩᱞ ᱢᱟᱦᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱡᱮᱞᱟ ᱯᱟᱨᱜᱟᱱᱟ ᱯᱟᱦᱴᱟ ᱠᱷᱚᱱ ᱦᱩᱞ ᱢᱟᱦᱟ ᱢᱟᱱᱟᱣ ᱤᱫᱤ ᱠᱟᱛᱮ ᱡᱮᱞᱟ ᱯᱟᱨᱜᱟᱱᱟ ᱢᱟᱱᱚᱛᱟᱱ ᱜᱳᱨᱟᱪᱟᱸᱫᱽ ᱢᱩᱨᱢᱩ ᱡᱮᱞᱟ ᱨᱮᱱᱟᱜ ᱜᱟᱶᱛᱟ ᱴᱷᱮᱱ ᱚᱠᱟ ᱰᱚᱜᱚᱨᱮ ᱵᱟᱲᱟᱭ ᱚᱪᱚ ᱟᱠᱟᱫᱟ, ᱚᱱᱟ ᱵᱚᱱ ᱟᱸᱡᱚᱢ ᱜᱚᱫ ᱞᱮᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱡᱮᱞᱟ ᱠᱚᱢᱤᱴᱤ ᱯᱟᱦᱴᱟ ᱠᱷᱚᱱ ᱤᱧ ᱡᱮᱞᱟ ᱯᱟᱨᱜᱟᱱᱟᱧ ᱢᱮᱱ ᱥᱚᱫᱚᱨᱮᱜᱼᱟ ᱡᱮ ᱟᱵᱚ ᱵᱟᱸᱠᱩᱲᱟ ᱡᱮᱞᱟ ᱨᱮᱱ ᱥᱟᱱᱟᱢ ᱜᱟᱶᱛᱟ ᱠᱚ ᱱᱮᱥ ᱫᱚ 30ᱥᱟ ᱡᱩᱱ ᱦᱩᱞ ᱢᱟᱦᱟ ᱫᱚ ᱵᱚᱸᱜᱟ ᱵᱩᱨᱩ ᱟᱨ ᱦᱚᱢᱚᱨ ᱦᱟᱞᱟᱝ ᱟᱛᱮ ᱵᱚᱱ ᱢᱟᱱᱟᱣ ᱵᱟᱛᱟᱣ ᱢᱟ ᱵᱟᱲᱮ᱾ ᱠᱳᱵᱷᱤᱰ-19 ᱨᱮᱭᱟᱜ ᱱᱤᱭᱚᱢ ᱞᱮᱠᱟᱛᱮ ᱟᱭᱢᱟ ᱦᱚᱲ ᱜᱟᱫᱮᱞ ᱦᱚᱪᱚ ᱟᱨ ᱮᱱᱮᱡ ᱥᱮᱨᱮᱧ, ᱚᱨᱠᱮᱥᱴᱨᱟ, ᱪᱟᱯᱚᱞ ᱮᱱᱮᱡ ᱛᱟᱞᱟ ᱛᱮᱫᱚ ᱟᱞᱚᱵᱚᱱ ᱢᱟᱱᱟᱣ ᱵᱟᱛᱟᱣ ᱢᱟ ᱵᱟᱲᱮ᱾ ᱱᱚᱣᱟ ᱜᱮ ᱥᱟᱱᱟᱢ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱟᱯᱮ ᱟᱛᱳ ᱨᱮᱱ ᱥᱟᱱᱟᱢ ᱦᱚᱲ ᱞᱟᱹᱭ ᱯᱟᱥᱱᱟᱣ ᱟᱠᱚ ᱯᱮ ᱡᱮ ᱡᱟᱣ ᱥᱮᱨᱢᱟ ᱞᱮᱠᱟᱜᱮ ᱱᱮᱥ ᱦᱚᱸ ᱠᱳᱵᱷᱤᱰ ᱨᱮᱭᱟᱜ ᱡᱟᱦᱟᱸ ᱤᱭᱟᱹ ᱠᱚ ᱫᱚ ᱢᱟᱱᱟᱣ ᱵᱟᱛᱟᱣ ᱛᱟᱵᱚᱱ ᱯᱮ᱾ ᱥᱟᱨ ᱥᱟᱹᱜᱩᱱ ᱨᱮᱱ ᱥᱴᱟᱯ ᱨᱤᱯᱳᱨᱴᱟᱨ ᱟᱡᱟᱨ ᱠᱷᱚᱱ ᱱᱟᱯᱟᱭ ᱜᱚᱫᱚᱜ ᱞᱟᱹᱜᱤᱫ ᱵᱚᱸᱜᱟ ᱵᱩᱨᱩ ᱴᱷᱮᱱ ᱦᱚᱸ ᱱᱮᱦᱚᱨ ᱦᱩᱭᱮᱱᱟ᱾ ᱵᱟᱝᱞᱟ ᱫᱤᱥᱚᱢ ᱡᱟᱹᱛᱤᱭᱚ ᱟᱹᱫᱤᱵᱟᱹᱥᱤ ᱯᱚᱨᱤᱥᱚᱫᱽ ᱨᱮᱱ ᱠᱮᱱᱫᱨᱤᱭᱚ ᱠᱚᱢᱤᱴᱤ ᱨᱮᱱ ᱫᱚᱯᱛᱚᱨ ᱥᱚᱢᱯᱟᱫᱚᱠ ᱥᱟᱶ ᱥᱟᱨ ᱥᱟᱹᱜᱩᱱ ᱯᱚᱛᱨᱤᱠᱟ ᱨᱮᱱ ᱥᱴᱟᱯ ᱨᱤᱯᱳᱨᱴᱟᱨ ᱥᱩᱵᱷᱟᱥ ᱪᱚᱱᱫᱨᱚ ᱦᱮᱢᱵᱽᱨᱚᱢ ᱯᱟᱨᱚᱢᱮᱱ 18 ᱡᱩᱱ 2021 ᱢᱟᱹᱦᱤᱛ ᱦᱤᱞᱳᱜ ᱠᱷᱚᱱ ᱦᱚᱲᱢᱚ ᱟᱹᱰᱤ ᱵᱟᱹᱲᱤᱡ ᱛᱟᱭᱟ᱾ ᱩᱱᱤ ᱫᱚ ᱠᱳᱵᱷᱤᱰ-19 ᱠᱚᱨᱳᱱᱟ ᱵᱷᱟᱭᱨᱟᱥ ᱟᱡᱟᱨ ᱛᱮᱭ ᱯᱟᱲᱟᱣ ᱟᱠᱟᱱᱟ᱾ ᱢᱤᱫ ᱦᱚᱯᱛᱟ ᱫᱷᱩᱨᱤᱭᱟᱹ ᱟᱹᱰᱤ ᱠᱚᱥᱴᱚ ᱛᱟᱞᱟᱛᱮ ᱯᱟᱨᱚᱢᱚᱜ ᱠᱟᱱ ᱛᱟᱭᱟ᱾ ᱫᱚᱢᱮ ᱨᱩᱣᱟᱹ, ᱥᱟᱦᱮᱫ ᱠᱚᱥᱴᱚ ᱟᱨ ᱦᱚᱲᱢᱚ ᱦᱟᱹᱥᱩᱭᱮ ᱠᱟᱱᱟ᱾ ᱩᱱᱤ ᱫᱚ ᱨᱟᱡᱽᱥᱟᱦᱤ ᱢᱮᱰᱤᱠᱮᱞ ᱠᱚᱞᱮᱡᱽ ᱨᱮ ᱵᱷᱚᱨᱛᱤ ᱦᱩᱭ ᱟᱠᱟᱱᱟ᱾ ᱚᱸᱰᱮ ᱠᱷᱚᱱ ᱰᱟᱠᱛᱟᱨ ᱠᱚᱣᱟᱜ ᱠᱟᱛᱷᱟ ᱞᱮᱠᱟᱛᱮ ᱚᱲᱟᱜ ᱟᱹᱜᱩ ᱠᱟᱛᱮ ᱪᱤᱠᱤᱛᱥᱟ ᱦᱩᱭᱩᱜ ᱠᱟᱱ ᱛᱟᱦᱮᱱᱟ᱾ ᱥᱟᱦᱮᱫ ᱠᱚᱥᱴᱚ ᱠᱷᱟᱹᱛᱤᱨ ᱚᱠᱥᱤᱡᱮᱱ ᱥᱟᱯᱳᱨᱴ ᱞᱟᱹᱠᱛᱤ ᱦᱩᱭᱩᱜ ᱠᱟᱱᱟ᱾ ᱟᱨᱦᱚᱸ ᱵᱟᱹᱲᱤᱡ ᱦᱟᱞᱚᱛ ᱠᱷᱟᱹᱛᱤᱨ 24 ᱡᱩᱱ 2021 ᱢᱟᱹᱦᱤᱛ ᱦᱤᱞᱳᱜ ᱨᱟᱡᱽᱥᱟᱦᱤ ᱢᱮᱰᱤᱠᱮᱞ ᱠᱚᱞᱮᱡᱽ ᱦᱟᱥᱯᱟᱛᱟᱞ ᱨᱮ ᱵᱷᱚᱨᱛᱤ ᱦᱩᱭ ᱟᱠᱟᱱᱟ ᱢᱮᱱᱛᱮ ᱵᱟᱝᱞᱟ ᱫᱤᱥᱚᱢ ᱨᱟᱦᱞᱟ ᱨᱤᱢᱤᱞ ᱰᱮᱱᱥ ᱜᱨᱩᱯ ᱨᱮᱱ ᱥᱚᱵᱷᱟᱯᱚᱛᱤ ᱢᱮᱱᱮᱫ ᱥᱩᱵᱷᱟᱥ ᱵᱟᱹᱵᱩ ᱢᱤᱥᱮᱨᱟ ᱥᱟᱵᱤᱛᱨᱤ ᱦᱮᱢᱵᱽᱨᱚᱢ ᱵᱟᱲᱟᱭ ᱚᱪᱚ ᱟᱠᱟᱫᱟᱭ᱾ ᱟᱨᱦᱚᱸ ᱵᱟᱲᱟᱭ ᱚᱪᱚ ᱟᱠᱟᱫᱟᱭ, ᱫᱚᱢᱮ ᱟᱥᱟ ᱞᱮᱠᱟ ᱫᱚ ᱦᱚᱲᱢᱚ ᱱᱟᱯᱟᱭ ᱫᱚ ᱵᱟᱝ ᱦᱩᱭᱩᱜ ᱠᱟᱱᱟ, ᱵᱚᱨᱚᱝ ᱵᱟᱹᱲᱤᱡ ᱪᱟᱞᱟᱜ ᱠᱟᱱᱟ᱾ ᱱᱟᱯᱟᱭ ᱪᱤᱠᱤᱛᱥᱟ ᱞᱟᱹᱜᱤᱫ ᱟᱨ ᱱᱟᱣᱟ ᱡᱟᱦᱟᱱᱟᱜ ᱥᱤᱫᱽᱫᱷᱟᱱᱛᱚ ᱦᱟᱛᱟᱣ ᱦᱩᱭ ᱫᱟᱲᱮᱭᱟᱜᱼᱟ᱾ ᱫᱮᱥ ᱫᱤᱥᱚᱢ ᱨᱮᱱ ᱥᱩᱵᱷᱟᱥ ᱵᱟᱹᱵᱩ ᱩᱯᱨᱩᱢ ᱠᱚ ᱞᱚᱜᱚᱱ ᱱᱟᱯᱟᱭ ᱜᱚᱫᱚᱜ ᱞᱟᱹᱜᱤᱫ ᱠᱚ ᱠᱷᱚᱡ ᱮᱫᱟ᱾ ᱥᱟᱨ ᱥᱟᱹᱜᱩᱱ ᱯᱚᱛᱨᱤᱠᱟ ᱜᱷᱟᱨᱚᱸᱡᱽ ᱨᱮᱱ ᱥᱟᱱᱟᱢ ᱱᱟᱯᱟᱭ ᱜᱚᱫᱚᱜ ᱞᱟᱹᱜᱤᱫ ᱵᱚᱸᱜᱟ ᱵᱩᱨᱩ ᱠᱚᱴᱷᱮᱱ ᱦᱚᱸᱠᱚ ᱱᱮᱦᱚᱨ ᱡᱚᱦᱟᱨ ᱟᱠᱟᱫᱟ ᱟᱨ ᱵᱤᱯᱚᱫ ᱟᱠᱟᱱ ᱫᱤᱱ ᱨᱮ ᱚᱲᱟᱜ ᱦᱚᱲ ᱫᱤᱞ ᱫᱟᱲᱮ ᱵᱷᱚᱨᱥᱟ ᱠᱚ ᱮᱢᱟ ᱠᱚ ᱦᱩᱭᱩᱜ ᱠᱟᱱᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾